ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱛᱮᱦᱮᱧ ᱫᱚᱧ ᱥᱮᱴᱮᱨ ᱟᱠᱟᱱᱟ ᱨᱟᱸᱪᱤ ᱨᱮ ᱢᱮᱱᱟᱜ ᱱᱟᱢᱠᱩᱢ ᱨᱮ, ᱡᱟᱦᱟᱸ JSSC ᱠᱟᱨᱭᱟᱞᱚᱭ ᱨᱮ᱾ ᱛᱮᱦᱮᱧ ᱥᱟᱱᱛᱟᱞ ᱯᱟᱹᱴᱷᱩᱣᱟᱹ ᱠᱚ ᱱᱚᱰᱮ ᱠᱚ ᱥᱮᱴᱮᱨ ᱟᱠᱟᱱᱟ, ᱡᱟᱦᱟᱸ ᱟᱠᱚᱣᱟᱜ ᱫᱟᱹᱵᱤ ᱤᱫᱤ ᱠᱟᱛᱮ ᱥᱮ ᱡᱟᱦᱟᱸ ᱟᱠᱚᱣᱟᱜ ᱢᱟᱝ ᱢᱮᱱᱟᱜᱼᱟ, ᱡᱟᱦᱟᱸ ᱱᱤᱭᱟᱹ ᱫᱷᱚᱢ ᱯᱷᱤᱞᱰ ᱣᱟᱨᱠᱟᱨ ᱨᱮᱭᱟᱜ ᱵᱤᱱᱤᱰ ᱦᱮᱯᱨᱟᱣ ᱦᱩᱭᱮᱱ, ᱚᱱᱟᱨᱮ ᱟᱹᱰᱤ ᱜᱟᱱ ᱠᱚᱥᱪᱮᱱ ᱥᱤᱞᱮᱵᱟᱥ ᱠᱷᱚᱱ ᱵᱟᱦᱨᱮ ᱦᱮᱡ ᱟᱠᱟᱱᱟ᱾ ᱚᱱᱟ ᱤᱫᱤ ᱛᱮ ᱱᱩᱠᱩᱣᱟᱜ ᱢᱮᱱ ᱡᱮ ᱱᱚᱣᱟ ᱵᱤᱱᱤᱰ ᱦᱮᱯᱨᱟᱣ ᱡᱟᱦᱟᱸ ᱠᱮᱱᱥᱮᱞ ᱠᱟᱛᱮ ᱫᱚᱦᱲᱟ ᱵᱤᱱᱤᱰ ᱦᱩᱭᱩᱜ ᱢᱟ᱾ ᱚᱱᱟ ᱤᱫᱤ ᱛᱮ ᱱᱚᱰᱮ ᱡᱟᱦᱟᱸ ᱥᱟᱱᱛᱟᱞᱤ ᱠᱞᱟᱥ ᱡᱟᱦᱟᱸ ᱢᱮᱱᱟᱜ ᱠᱤᱱᱟ ᱢᱮᱢ ᱟᱨ ᱥᱟᱨ, ᱩᱱᱠᱤᱱ ᱦᱚᱸ ᱯᱟᱹᱴᱷᱩᱣᱟᱹ ᱠᱚᱣᱟᱜ ᱜᱚᱲᱚ ᱨᱮᱠᱤᱱ ᱥᱮᱴᱮᱨ ᱟᱠᱟᱱᱟ᱾ ᱛᱚ ᱩᱱᱠᱤᱱ ᱠᱷᱚᱱ ᱠᱩᱞᱤ ᱠᱟᱛᱮ ᱵᱚᱱ ᱵᱟᱲᱟᱭᱟ ᱡᱮ ᱛᱮᱦᱮᱧ ᱱᱚᱣᱟ ᱡᱟᱦᱟᱸ ᱤᱫᱤ ᱠᱟᱛᱮ ᱱᱚᱰᱮ ᱠᱚ ᱦᱮᱡ ᱟᱠᱟᱱᱟ ᱱᱩᱠᱤᱱ ᱯᱟᱹᱴᱷᱩᱣᱟᱹ ᱠᱚ ᱥᱟᱶ ᱜᱚᱲᱚ ᱨᱮ, ᱛᱚ ᱱᱚᱣᱟ ᱠᱚ ᱤᱫᱤ ᱠᱟᱛᱮ ᱞᱟᱦᱟ ᱥᱮᱫ ᱥᱮ ᱛᱮᱦᱮᱧᱟᱜ ᱪᱮᱫ ᱪᱮᱫ ᱠᱟᱛᱷᱟ ᱠᱚ ᱦᱩᱭ ᱟᱠᱟᱱᱟ, ᱱᱚᱣᱟ ᱠᱚᱵᱚᱱ ᱵᱟᱲᱟᱭᱟ᱾ ᱛᱚ ᱱᱚᱰᱮ ᱡᱟᱦᱟᱸ ᱢᱮᱢ ᱮ ᱦᱮᱡ ᱟᱠᱟᱱᱟ ᱯᱟᱹᱴᱷᱩᱣᱟᱹ ᱠᱚᱣᱟᱜ ᱜᱚᱲᱚ ᱨᱮ, ᱛᱚ ᱢᱮᱢ, ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱟᱹᱵᱤᱱᱟᱜ ᱦᱚᱸ ᱟᱹᱰᱤ ᱟᱭᱢᱟ ᱟᱭᱢᱟ ᱥᱟᱹᱜᱩᱱ ᱫᱟᱨᱟᱢ ᱟᱨ ᱟᱹᱵᱤᱱ ᱦᱚᱸ ᱟᱭᱢᱟ ᱥᱟᱹᱜᱩᱱ ᱞᱤᱧ ᱪᱟᱞ ᱟᱹᱵᱤᱱ ᱠᱟᱱᱟ᱾ ᱟᱨ ᱛᱚ ᱫᱤᱫᱤ, ᱡᱟᱦᱟᱸ ᱱᱚᱰᱮ ᱧᱮᱞ ᱮᱱᱟ, ᱟᱨ ᱡᱟᱦᱟᱸ ᱱᱚᱰᱮ ᱠᱚᱥᱪᱮᱱ ᱡᱟᱦᱟᱸ ᱞᱟᱹᱭᱮᱫᱼᱟ ᱠᱚ ᱯᱟᱹᱴᱷᱩᱣᱟᱹ ᱠᱚ ᱡᱮ ᱥᱤᱞᱮᱵᱟᱥ ᱠᱷᱚᱱ ᱵᱟᱦᱨᱮ ᱦᱮᱡ ᱮᱱᱟ, ᱛᱚ ᱱᱚᱣᱟ ᱤᱫᱤ ᱠᱟᱛᱮ ᱢᱟ ᱥᱟᱱᱛᱟᱲ ᱯᱟᱹᱴᱷᱩᱣᱟᱹ ᱠᱚ ᱥᱟᱶ ᱟᱹᱰᱤ ᱚᱱᱭᱟᱭ ᱦᱩᱭ ᱠᱟᱱᱟ᱾ ᱛᱚ ᱱᱚᱣᱟ ᱠᱚ ᱤᱫᱤ ᱠᱟᱛᱮ ᱟᱢ ᱪᱮᱫ ᱞᱮᱠᱟ ᱱᱚᱣᱟᱢ ᱢᱚᱱᱮᱭᱮᱫᱼᱟ? ᱧᱮᱞᱟᱵᱚᱱ, ᱱᱚᱣᱟ ᱡᱩᱫᱤ ᱟᱵᱚ ᱛᱮᱦᱮᱧ ᱥᱤᱞᱮᱵᱟᱥ ᱠᱷᱚᱱᱟᱜ ᱵᱟᱦᱨᱮ ᱠᱚᱥᱪᱮᱱ ᱮ ᱠᱩᱞᱤ ᱟᱠᱟᱫ, ᱥᱤᱨᱯ ᱯᱟᱹᱴᱷᱩᱣᱟᱹ ᱠᱚ ᱛᱟᱞᱟ ᱨᱮᱫᱚ ᱵᱟᱝᱟ, ᱟᱵᱚ ᱥᱟᱶᱦᱮᱫ ᱛᱟᱞᱟ ᱨᱮ ᱯᱨᱚᱵᱷᱟᱵᱽ ᱯᱟᱲᱟᱜ ᱠᱟᱱᱟ, ᱚᱨᱥᱚᱝ ᱯᱟᱲᱟᱜ ᱠᱟᱱᱟ᱾ ᱟᱵᱚ ᱱᱟᱜᱟᱢ ᱫᱤᱱ ᱨᱮ ᱟᱵᱚᱨᱮᱱ ᱵᱷᱟᱭ ᱠᱚ, ᱵᱚᱦᱤᱱ ᱠᱚ ᱮᱠᱡᱟᱢ ᱠᱚ ᱚᱞᱟ, ᱵᱤᱱᱤᱰ ᱠᱚ ᱚᱞᱟ, ᱟᱫᱚ ᱩᱱᱠᱩ ᱫᱚ ᱱᱚᱣᱟ ᱯᱟᱹᱛᱭᱟᱹᱣ ᱫᱚᱠᱚ ᱪᱟᱵᱟᱜᱼᱟ ᱡᱮ ᱟᱞᱮ ᱦᱚᱸ ᱥᱟᱱᱛᱷᱟᱞᱤ ᱯᱮᱯᱟᱨ ᱞᱮ ᱫᱚᱦᱚᱭᱟ᱾ ᱩᱱᱠᱩ ᱠᱚ ᱪᱟᱞᱟᱜᱼᱟ ᱮᱴᱟᱜ ᱥᱮᱫ, ᱟᱵᱚᱣᱟᱜ ᱡᱟᱦᱟᱸ ᱥᱟᱶᱦᱮᱫ ᱠᱟᱱᱟ ᱠᱚ ᱦᱤᱨᱠᱟᱹᱣᱟᱜᱼᱟ, ᱩᱱᱠᱩ ᱪᱟᱹᱠᱨᱤ ᱫᱚᱨᱠᱟᱨ, ᱱᱟ ᱠᱤ ᱟᱠᱚᱣᱟᱜ ᱥᱟᱶᱦᱮᱫ ᱫᱚᱨᱠᱟᱨ᱾ ᱮᱱᱠᱷᱟᱱ ᱚᱱᱟᱛᱮ ᱟᱵᱚᱣᱟᱜ ᱥᱤᱨᱯ ᱠᱚᱥᱪᱮᱱ ᱯᱮᱯᱟᱨ ᱥᱴᱩᱰᱮᱱᱴ ᱚᱱᱟ ᱢᱟ ᱥᱩᱢᱩᱝ ᱦᱩᱭ ᱠᱟᱱ ᱜᱮᱭᱟ, ᱮᱱᱠᱷᱟᱱ ᱟᱵᱚᱣᱟᱜ ᱥᱟᱶᱦᱮᱫ ᱴᱷᱮᱱ ᱠᱷᱚᱱ ᱟᱹᱰᱤ ᱢᱟᱨᱟᱝ ᱯᱨᱚᱵᱷᱟᱵᱽ ᱯᱟᱲᱟᱜ ᱠᱟᱱᱟ᱾ ᱟᱵᱚᱨᱮᱱ ᱨᱟᱭᱴᱟᱨ, ᱟᱵᱚᱣᱟᱜ ᱥᱟᱶᱦᱮᱫ, ᱟᱵᱚᱣᱟᱜ ᱥᱮᱨᱮᱧ, ᱯᱟᱨᱟ, ᱩᱱᱟᱹᱜ ᱠᱤᱪᱷᱩ ᱛᱟᱵᱚᱱ ᱢᱮᱱᱟᱜᱼᱟ, ᱚᱱᱟ ᱫᱚ ᱟᱵᱚ ᱡᱚᱛᱚ ᱟᱵᱚᱣᱟᱜ ᱡᱟᱦᱟᱸ ᱚᱥᱛᱤᱛᱣᱚ ᱠᱟᱱᱟ, ᱚᱱᱟ ᱜᱮ ᱢᱩᱪᱟᱹᱫ ᱛᱟᱵᱚᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱦᱩᱭ ᱠᱟᱱᱟ, ᱡᱮᱢᱚᱱ ᱡᱟᱦᱟᱸ ᱱᱤᱭᱟᱹ ᱫᱷᱟᱣ ᱦᱩᱭ ᱠᱟᱱᱟ, ᱚᱱᱟ ᱡᱮᱢᱚᱱ ᱟᱨᱚ ᱦᱩᱭᱩᱜ ᱢᱟ᱾ ᱱᱤᱭᱟᱹ ᱜᱮ ᱟᱵᱚᱣᱟᱜ ᱢᱟᱝ ᱛᱟᱦᱮᱱ ᱠᱟᱱᱟ ᱡᱮ ᱱᱚᱣᱟ ᱨᱤ ᱮᱠᱡᱟᱢ ᱦᱩᱭᱩᱜ ᱢᱟ᱾ ᱟᱨ ᱟᱵᱚ ᱫᱚ ᱡᱟᱦᱟᱸ ᱵᱷᱤᱠ ᱛᱮ ᱥᱮ ᱠᱚᱭ ᱛᱮ ᱱᱟᱢᱵᱟᱨ ᱠᱚᱫᱚ ᱵᱟᱝ ᱫᱚᱨᱠᱟᱨ᱾ ᱞᱟᱹᱭᱮᱫ ᱜᱮᱭᱟ ᱠᱚ ᱡᱩᱫᱤ ᱵᱟᱝᱟ ᱚᱱᱠᱟ 20 ᱠᱚᱥᱪᱮᱱ ᱜᱟᱞᱟᱛ ᱟᱠᱟᱱᱟ ᱥᱮ 20 ᱠᱚᱥᱪᱮᱱ ᱟᱣᱩᱴ ᱚᱯᱷ ᱥᱤᱞᱮᱵᱟᱥ, 40 ᱠᱚ, ᱚᱱᱟ ᱱᱟᱢᱵᱟᱨ ᱞᱮ ᱮᱢᱟ, ᱚᱱᱠᱟ ᱫᱚ ᱵᱟᱝᱟ᱾ ᱟᱵᱚ ᱫᱚ ᱵᱷᱤᱠ ᱫᱚ ᱵᱟᱝᱟ, ᱟᱞᱮ ᱫᱚ ᱦᱚᱠ ᱛᱮᱜᱮ ᱡᱟᱦᱟᱸ ᱥᱤᱞᱮᱵᱟᱥ ᱨᱮ ᱢᱮᱱᱟᱜᱼᱟ, ᱥᱤᱞᱮᱵᱟᱥ ᱛᱮ ᱡᱟᱦᱟᱸ ᱠᱚᱥᱪᱮᱱ ᱦᱤᱡᱩᱜᱼᱟ, ᱚᱱᱠᱟ ᱛᱮᱜᱮ ᱟᱞᱮᱭᱟᱜ ᱢᱮᱦᱱᱚᱛ ᱛᱮ ᱟᱞᱮ ᱞᱮ ᱮᱢᱟ᱾ ᱚᱱᱟ ᱜᱮ ᱱᱟᱦᱟᱜ ᱢᱮᱱᱟᱜᱼᱟ᱾ ᱟᱨ ᱱᱤᱭᱟᱹ ᱜᱮ ᱱᱟᱦᱟᱜ ᱟᱥᱣᱟᱥᱚᱱ ᱠᱚ ᱮᱢ ᱟᱠᱟᱫ, ᱴᱷᱤᱠ ᱜᱮᱭᱟ, ᱟᱯᱮ ᱡᱟᱹᱥᱛᱤ ᱠᱷᱚᱱ ᱡᱟᱹᱥᱛᱤ ᱦᱤᱡᱩᱜ ᱯᱮ, ᱡᱟᱹᱥᱛᱤ ᱠᱷᱚᱱ ᱡᱟᱹᱥᱛᱤ ᱡᱩᱫᱤ ᱡᱟᱦᱟᱸ ᱮᱰᱢᱤᱴ ᱠᱟᱨᱰ ᱛᱟᱦᱮᱱ ᱠᱟᱱᱟ, ᱚᱱᱟ ᱡᱩᱫᱤ ᱮᱴᱮᱪ ᱛᱟᱦᱮᱱ ᱠᱟᱱᱟ, ᱮᱱᱠᱷᱟᱱ ᱫᱚ ᱚᱱᱟ ᱨᱮᱱᱟᱜ ᱚᱨᱥᱚᱝ ᱡᱟᱫᱟ ᱯᱟᱲᱟᱜᱼᱟ᱾ ᱟᱨᱚ ᱱᱚᱣᱟᱭ ᱢᱮᱱᱮᱫ ᱛᱟᱦᱮᱱᱟ ᱡᱮ ᱟᱯᱮ ᱱᱩᱱᱟᱹᱜ ᱞᱚᱜᱚᱱ ᱫᱚ ᱪᱮᱫᱟᱜ? ᱦᱚᱭᱛᱳ ᱮᱱᱥᱟᱨ ᱠᱤ ᱟᱹᱣᱨᱤ ᱦᱤᱡᱩᱜᱼᱟ, ᱟᱫᱚ ᱚᱱᱟ ᱜᱮ ᱱᱟᱜ ᱢᱮᱱ ᱦᱩᱭᱩᱜ ᱛᱟᱦᱮᱱᱟ ᱡᱮ ᱟᱫᱚ ᱪᱮᱫ ᱟᱞᱮ ᱚᱱᱟ ᱞᱮ ᱛᱟᱺᱜᱤ ᱠᱟᱜᱼᱟ, ᱛᱤᱥ ᱦᱤᱡᱩᱜᱼᱟ ᱛᱚᱵᱮ ᱱᱟᱜ ᱞᱮ ᱪᱟᱞᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱱᱟᱦᱟᱜ ᱚᱱᱟ ᱛᱮᱜᱮ ᱟᱫᱚ ᱱᱟᱦᱟᱜ ᱱᱤᱛᱚᱜ ᱟᱵᱚ ᱡᱟᱦᱟᱸ ᱱᱚᱣᱟ ᱮᱰᱢᱤᱴ ᱠᱟᱨᱰ ᱠᱚ ᱠᱟᱱᱟ, ᱚᱱᱟ ᱠᱚ ᱥᱟᱵᱢᱤᱴ ᱦᱩᱭᱩᱜᱼᱟ᱾ ᱟᱨ ᱤᱱᱟᱹᱜᱮ ᱟᱡ ᱴᱷᱮᱱ ᱟᱨᱫᱟᱥᱚᱜ ᱠᱟᱱᱟ ᱡᱮ ᱡᱮᱢᱚᱱ ᱟᱵᱚᱣᱟᱜ ᱡᱟᱦᱟᱸ ᱮᱠᱡᱟᱢ ᱠᱟᱱᱟ, ᱨᱤ ᱮᱠᱡᱟᱢ ᱦᱩᱭᱩᱜ ᱢᱟ ᱟᱨ ᱫᱩᱵᱟᱨᱟ ᱛᱮ ᱟᱵᱚ ᱮᱠᱡᱟᱢ ᱦᱩᱭᱩᱜ ᱢᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱯᱟᱹᱴᱷᱩᱣᱟᱹ ᱠᱚ ᱮᱠᱡᱟᱢ ᱠᱚ ᱚᱞ ᱟᱠᱟᱫ, ᱱᱚᱣᱟ ᱵᱷᱤᱰᱤᱭᱳ ᱯᱮ ᱧᱮᱞ ᱜᱮᱛᱟ ᱵᱚᱱᱟ ᱦᱟᱸᱜ, ᱟᱨ ᱟᱯᱮ ᱡᱚᱛᱚ ᱦᱚᱲ ᱟᱯᱮ ᱱᱚᱣᱟ ᱨᱮ ᱥᱚᱦᱭᱳᱜᱽ ᱯᱮ ᱮᱢᱚᱜᱼᱟ᱾ ᱪᱮᱫᱟᱜ ᱥᱮ ᱵᱟᱝ ᱱᱚᱣᱟ ᱥᱟᱶᱛᱟ ᱛᱟᱵᱚᱱ ᱫᱚ ᱢᱤᱫ ᱤᱧᱟᱹᱜ ᱟᱢᱟᱜ ᱛᱮᱫᱚ ᱵᱟᱝᱟ, ᱡᱚᱛᱚ ᱦᱚᱲᱟᱜ ᱛᱮᱜᱮ ᱢᱮᱱᱟᱜᱼᱟ᱾ ᱟᱵᱚᱣᱟᱜ ᱥᱟᱶᱦᱮᱫ ᱫᱚ ᱡᱚᱛᱚ ᱦᱚᱲᱟᱜ ᱛᱮᱜᱮ, ᱚᱱᱟ ᱛᱮᱜᱮ ᱡᱚᱛᱚ ᱦᱚᱲ ᱯᱮ ᱡᱟᱦᱟᱸ ᱛᱤᱱᱟᱹᱜ ᱜᱮ ᱮᱠᱡᱟᱢ ᱯᱮ ᱚᱞ ᱟᱠᱟᱫ, ᱡᱚᱛᱚ ᱦᱚᱲ ᱟᱯᱮ ᱱᱚᱣᱟ ᱨᱮ ᱥᱮᱞᱮᱫᱚᱜ ᱛᱟᱵᱚᱱ ᱯᱮ, ᱱᱚᱣᱟ ᱨᱮ ᱟᱯᱮ ᱫᱟᱣ ᱟᱯᱮ ᱦᱤᱡᱩᱜ ᱛᱟᱵᱚᱱ ᱯᱮ, ᱱᱚᱣᱟ ᱨᱮ ᱜᱚᱲᱚ ᱮᱢᱚᱜ ᱛᱟᱵᱚᱱ ᱯᱮ, ᱡᱚᱛᱚ ᱦᱚᱲ ᱞᱟᱹᱜᱤᱫ ᱠᱟᱱ ᱜᱮᱭᱟ᱾ ᱟᱨ ᱤᱱᱟᱹᱜᱮ ᱢᱮᱱ ᱠᱟᱛᱮ ᱟᱭᱢᱟ ᱥᱟᱨᱦᱟᱣ᱾